ᱤᱱᱟᱹᱜ ᱢᱮᱦᱱᱚᱛ ᱠᱟᱛᱮ ᱥᱚᱵ ᱫᱟᱜ ᱨᱮᱜᱮ ᱪᱟᱞᱟᱣ ᱮᱱᱟ, ᱠᱷᱮᱛ ᱨᱮᱜᱮ ᱪᱟᱞᱟᱣ ᱮᱱᱟ᱾ ᱰᱟᱹᱱ ᱞᱮᱠᱟ ᱫᱟᱬᱟ ᱠᱟᱱ ᱛᱟᱦᱮᱱᱟ, ᱵᱟᱭ ᱡᱩᱛᱩᱜ᱾ ᱟᱹᱠᱷᱨᱤᱧ ᱠᱟᱛᱮ ᱠᱤᱱ ᱯᱟᱹᱣᱨᱟᱹ ᱠᱤᱱ ᱧᱩᱭᱟ᱾ ᱛᱚ ᱡᱚᱦᱟᱨ ᱜᱮ ᱛᱟᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱟᱥᱟ ᱫᱟᱹᱧ ᱢᱚᱡᱽ ᱜᱮ ᱦᱮᱱᱟᱜ ᱯᱮᱭᱟ, ᱢᱚᱡᱽ ᱜᱮᱵᱚᱱ ᱛᱟᱦᱮᱸ ᱞᱮᱱ ᱠᱷᱟᱡ ᱜᱮ᱾ ᱛᱚ ᱤᱧ ᱦᱚᱸ ᱱᱚᱜᱼᱚᱭ ᱴᱷᱤᱠ ᱴᱷᱟᱠ ᱜᱮ ᱛᱟᱵᱚᱱᱟ, ᱢᱚᱡᱽ ᱜᱮ ᱛᱟᱵᱚᱱᱟᱹᱧ᱾ ᱟᱨ ᱱᱤᱭᱟᱹ ᱪᱮᱱᱮᱞ ᱨᱮᱫᱚ ᱟᱵᱚ ᱵᱚᱱ ᱧᱮᱞᱮᱫ ᱠᱟᱱᱟ ᱵᱞᱚᱜ ᱵᱷᱤᱰᱤᱭᱳ, ᱴᱷᱤᱠ ᱜᱮᱭᱟ? ᱛᱚ ᱢᱮᱱ ᱫᱟᱵᱚᱱ, ᱟᱯᱮ ᱯᱮ ᱦᱩᱫᱤᱥᱚᱜ ᱠᱟᱱᱟ ᱡᱟᱹᱱᱤᱡ, ᱢᱮᱱ ᱫᱟᱵᱚᱱ ᱱᱤᱭᱟᱹ ᱫᱚ ᱪᱮᱫ ᱞᱮᱠᱟᱭ ᱫᱟᱭ ᱱᱤᱭᱟᱹ ᱪᱮᱱᱮᱞ ᱫᱚ, ᱜᱷᱟᱱᱮ ᱵᱞᱚᱜ ᱮ ᱵᱮᱱᱟᱣ ᱫᱟ, ᱜᱷᱟᱱᱮ ᱯᱨᱳᱢᱳᱭ ᱵᱮᱱᱟᱣ ᱫᱟ, ᱟᱨ ᱜᱷᱟᱱᱮ ᱪᱮᱫ ᱨᱤᱭᱮᱠᱥᱚᱱ ᱵᱷᱤᱰᱤᱭᱳ ᱠᱚᱭ ᱵᱮᱱᱟᱣ ᱫᱟ, ᱱᱩᱭᱟᱜ ᱠᱳᱱᱳ ᱠᱚᱱᱴᱮᱱᱴ ᱨᱮ ᱠᱳᱱᱳ ᱫᱷᱮᱡ ᱵᱟᱹᱱᱩᱜ ᱛᱟᱭᱟ᱾ ᱛᱚ ᱠᱟᱛᱷᱟ ᱠᱚ ᱯᱷᱟᱭᱱᱟᱞᱤ ᱤᱧ ᱦᱚᱸ ᱚᱱᱠᱟ ᱜᱮ ᱫᱷᱮᱡ ᱵᱟᱹᱱᱩᱜ ᱛᱤᱧᱟᱹ, ᱪᱮᱫᱟᱜ ᱥᱮ ᱤᱧ ᱟᱭᱢᱟ ᱨᱚᱠᱚᱢᱤᱧ ᱪᱤᱠᱟ ᱠᱮᱫᱟ, ᱮᱠᱥᱯᱮᱨᱤᱢᱮᱱᱴ ᱵᱟᱲᱟ ᱠᱮᱫᱟᱹᱧ ᱪᱮᱱᱮᱞ ᱨᱮ, ᱢᱮᱱᱠᱷᱟᱱ ᱚᱠᱟᱴᱟᱜ ᱨᱮᱜᱮ ᱵᱟᱹᱧ ᱫᱷᱮᱡ ᱫᱟᱲᱮᱭᱟᱫᱟ᱾ ᱛᱚ ᱯᱷᱟᱭᱱᱟᱞᱤ ᱤᱧ ᱰᱤᱥᱟᱭᱤᱰ ᱠᱮᱫᱟ ᱡᱮ ᱵᱚᱞᱮ ᱵᱟᱝ, ᱵᱞᱚᱜ ᱜᱤᱧ ᱵᱮᱱᱟᱣᱟ, ᱪᱮᱫᱟᱜ ᱥᱮ ᱱᱤᱭᱟᱹ ᱫᱚ ᱚᱨᱤᱡᱤᱱᱟᱞ ᱠᱚᱱᱴᱮᱱᱴ ᱠᱟᱱᱟ᱾ ᱟᱨ ᱵᱷᱟᱞᱮ ᱛᱟᱭᱚᱢ ᱨᱮ ᱵᱷᱤᱭᱩ ᱦᱤᱡᱩᱜ ᱟᱨ ᱵᱟᱝ ᱦᱤᱡᱩᱜ, ᱢᱮᱱᱠᱷᱟᱱ ᱛᱟᱭᱚᱢ ᱛᱮ ᱱᱤᱭᱟᱹ ᱢᱮᱢᱳᱨᱤ ᱛᱟᱦᱮᱱ ᱛᱤᱧᱟᱹ, ᱦᱟᱲᱟᱢᱚᱜ ᱡᱚᱠᱷᱚᱱ ᱱᱤᱭᱟᱹ ᱵᱷᱤᱰᱤᱭᱳ ᱤᱧ ᱦᱚᱸᱧ ᱧᱮᱞ ᱫᱟᱲᱮᱭᱟᱜᱼᱟ, ᱴᱷᱤᱠ ᱜᱮᱭᱟ᱾ ᱟᱨ ᱯᱨᱳᱢᱳ ᱵᱷᱤᱰᱤᱭᱳ ᱟᱯᱰᱮᱴ ᱠᱚᱧ ᱞᱟᱹᱭ ᱵᱟᱲᱟᱭᱟ, ᱚᱱᱟ ᱫᱚ ᱤᱧ ᱫᱚ ᱪᱮᱫ ᱞᱮᱠᱟᱧ ᱵᱩᱡᱟ, ᱪᱮᱫ ᱠᱚᱧ ᱢᱮᱱᱟᱜ ᱛᱟᱦᱮᱱᱟ ᱪᱮᱫ ᱵᱟᱝ, ᱛᱚ ᱚᱱᱟ ᱤᱭᱠᱷᱟᱹᱛᱮ ᱵᱟᱹᱧ ᱠᱩᱥᱤᱭᱟᱫᱟ᱾ ᱛᱚ ᱟᱭ ᱦᱳᱯ ᱛᱮᱦᱮᱧᱟᱜ ᱵᱷᱤᱰᱤᱭᱳ ᱫᱚ ᱵᱞᱚᱜ ᱨᱮᱭᱟᱜ ᱯᱩᱨᱟᱹ ᱨᱤᱞᱮᱴᱮᱰ ᱛᱟᱦᱮᱱᱟ᱾ ᱛᱚ ᱛᱮᱦᱮᱧ ᱫᱚᱧ ᱧᱮᱞ ᱦᱚᱪᱚ ᱯᱮᱭᱟ ᱟᱞᱮ ᱥᱮᱱᱟᱜ ᱱᱟᱡᱟᱨᱟ ᱪᱮᱫ ᱞᱮᱠᱟ ᱢᱮᱱᱟᱜᱼᱟ, ᱪᱮᱫ ᱞᱮᱠᱟ ᱵᱟᱝ᱾ ᱟᱨ ᱵᱮᱠᱜᱨᱟᱣᱩᱱᱰ ᱨᱮᱯᱮ ᱵᱩᱡᱽ ᱫᱟᱲᱮᱭᱟᱜ ᱠᱟᱱ ᱜᱮᱭᱟ ᱚᱠᱟᱨᱮ ᱢᱤᱱᱟᱹᱧᱟ᱾ ᱛᱚ ᱢᱤᱱᱟᱹᱧᱟ ᱤᱧ ᱫᱚ ᱵᱟᱲᱜᱮ ᱨᱮ᱾ ᱛᱚ ᱤᱧ ᱫᱚ ᱱᱤᱛᱚᱜ ᱫᱚ ᱠᱟᱹᱢᱤ ᱠᱚ ᱰᱤᱭᱩᱴᱤ ᱠᱚ ᱟᱲᱟᱜ ᱠᱟᱹᱫᱤᱧᱟ ᱡᱮ ᱵᱚᱞᱮ ᱟᱢ ᱫᱚ ᱛᱩᱲᱤ ᱵᱟᱲᱜᱮ ᱦᱚᱨᱦᱚᱭ ᱢᱮ, ᱡᱟᱦᱟᱸ ᱫᱚ ᱥᱤᱢ ᱠᱚ, ᱥᱩᱠᱨᱤ ᱠᱚ, ᱢᱮᱨᱚᱢ ᱠᱚ ᱟᱞᱚᱢ ᱥᱩᱨ ᱦᱚᱪᱚ ᱠᱚᱣᱟ, ᱟᱨ ᱢᱚᱡᱽ ᱛᱮ ᱦᱚᱨᱦᱚᱭ ᱛᱟᱵᱚᱱ ᱢᱮ᱾ ᱛᱚ ᱚᱱᱟ ᱞᱟᱹᱜᱤᱫ ᱤᱧ ᱦᱚᱨᱦᱚ ᱞᱟᱹᱜᱤᱫ ᱤᱧ ᱦᱮᱡ ᱟᱠᱟᱱᱟ᱾ ᱛᱚ ᱚᱱᱟᱜᱮ ᱟᱯᱮᱧ ᱧᱮᱞ ᱦᱚᱪᱚ ᱯᱮᱭᱟ᱾ ᱛᱚ ᱡᱚᱲᱟᱣ ᱦᱚᱣᱟ ᱛᱟᱦᱮᱱ ᱛᱟᱵᱚᱱ ᱯᱮ᱾ ᱛᱮᱦᱮᱧ ᱫᱚ ᱱᱚᱜᱼᱚᱭ ᱧᱮᱞ ᱛᱟᱵᱚᱱ ᱯᱮ᱾ ᱛᱚ ᱱᱚᱜᱼᱚᱭ ᱛᱩᱲᱤ ᱵᱟᱲᱜᱮ ᱠᱟᱱᱟ, ᱡᱟᱦᱟᱸ ᱫᱚ ᱤᱧ ᱦᱚᱨᱦᱚ ᱞᱟᱹᱜᱤᱫ ᱠᱚ ᱰᱤᱭᱩᱴᱤ ᱨᱮᱠᱚ ᱡᱚᱭᱮᱱ ᱠᱟᱫᱤᱧᱟ᱾ ᱛᱚ ᱱᱚᱜᱼᱚᱭ ᱱᱩᱭ ᱫᱤᱜᱮᱧ ᱦᱮᱡ ᱟᱠᱟᱱᱟ᱾ ᱟᱫᱚ ᱚᱱᱟᱛᱮ ᱟᱯᱮ ᱦᱚᱸᱧ ᱞᱟᱹᱭ ᱟᱯᱮ ᱠᱟᱱᱟ ᱡᱮ ᱵᱚᱞᱮ ᱤᱧ ᱰᱤᱭᱩᱴᱤ ᱨᱮ ᱯᱷᱟᱭᱱᱟᱞᱤᱧ ᱤᱭᱟᱹ ᱨᱮᱧ ᱦᱮᱡ ᱮᱱᱟ᱾ ᱛᱚ ᱰᱤᱭᱩᱴᱤ ᱤᱧ ᱫᱚᱧ ᱥᱟᱵ ᱡᱩᱛ ᱠᱮᱫᱟ᱾ ᱟᱫᱚ ᱱᱤᱭᱟᱹ ᱫᱚ ᱛᱤᱱᱟᱹᱜ ᱫᱤᱱ ᱞᱟᱹᱜᱤᱫ ᱰᱤᱭᱩᱴᱤ ᱠᱚ ᱮᱢ ᱠᱟᱫᱤᱧᱟ, ᱚᱱᱟ ᱠᱳᱱᱳ ᱜᱮᱨᱮᱱᱴᱤ ᱵᱟᱹᱱᱩᱜᱼᱟ᱾ ᱛᱚ ᱧᱮᱞ ᱛᱟᱵᱚᱱ ᱯᱮ ᱚᱱᱠᱟ ᱛᱩᱲᱤ ᱵᱟᱲᱜᱮ, ᱛᱚ ᱱᱚᱜᱼᱚ ᱱᱚᱝᱠᱟ ᱦᱟᱱ ᱦᱟᱸᱰᱮ ᱫᱷᱟᱹᱨᱤᱡ, ᱥᱟᱶᱛᱮ ᱦᱟᱱ ᱦᱟᱱᱛᱮ ᱫᱷᱟᱹᱨᱤᱡ ᱢᱮᱱᱟᱜᱼᱟ᱾ ᱟᱫᱚ ᱚᱱᱛᱮ ᱫᱚ ᱟᱹᱣᱨᱤ ᱠᱚ ᱮᱨᱟ, ᱟᱨ ᱵᱟᱫ ᱵᱟᱹᱠᱤ ᱜᱟᱛᱮ ᱠᱚ ᱥᱮ ᱩᱱᱠᱩ ᱟᱞᱮᱨᱮᱱ ᱵᱚᱭᱦᱟ ᱫᱤ ᱠᱚ, ᱛᱚ ᱩᱱᱠᱩ ᱫᱚ ᱚᱱᱮ ᱚᱱᱟ ᱠᱚᱨᱮ ᱠᱚ ᱮᱨ ᱵᱟᱲᱟ ᱠᱟᱫᱟ, ᱧᱮᱞ ᱫᱟᱲᱮᱭᱟᱜᱼᱟ᱾ ᱛᱚ ᱱᱚᱜᱼᱚ ᱱᱚᱝᱠᱟ ᱱᱟᱡᱟᱨᱟ ᱢᱮᱱᱟᱜᱼᱟ᱾ ᱟᱨ ᱟᱹᱰᱤ ᱢᱚᱡᱽ ᱜᱮ ᱟᱹᱭᱠᱟᱹᱜ ᱠᱟᱱᱟ ᱱᱤᱭᱟᱹ ᱰᱤᱭᱩᱴᱤ ᱨᱮ, ᱪᱮᱫᱟᱜ ᱥᱮ ᱦᱩᱲᱩ ᱜᱮᱫ ᱫᱤᱱ ᱠᱟᱱᱟ ᱥᱮ᱾ ᱟᱫᱚ ᱦᱩᱲᱩ ᱜᱮᱫ ᱫᱚ ᱤᱧ ᱫᱚ ᱵᱟᱹᱧ ᱥᱮᱱᱚᱜ ᱠᱟᱱᱟ, ᱤᱧ ᱫᱚ ᱰᱟᱸᱰᱟ ᱛᱷᱚᱲᱟ ᱦᱤᱪᱩ ᱦᱚᱪᱚ ᱟᱠᱟᱱ ᱛᱤᱧᱟᱹ, ᱟᱫᱚ ᱚᱱᱟᱛᱮ ᱤᱧ ᱫᱚ ᱱᱤᱭᱟᱹ ᱰᱤᱭᱩᱴᱤ ᱠᱚ ᱮᱢ ᱠᱟᱣᱫᱤᱧᱟ᱾ ᱛᱚ ᱱᱤᱭᱟᱹ ᱰᱤᱭᱩᱴᱤ ᱨᱮᱫᱚ ᱤᱧ ᱫᱚ ᱯᱩᱨᱟᱹ ᱥᱚᱱᱛᱩᱥᱴᱤ ᱜᱮ ᱢᱤᱱᱟᱹᱧᱟ᱾ ᱟᱨ ᱱᱚᱛᱮᱱᱟᱜ ᱜᱟᱡᱟᱲ ᱦᱚᱸ ᱛᱷᱚᱲᱟ ᱧᱮᱞ ᱠᱟᱛᱟ ᱵᱚᱱ ᱯᱮ, ᱪᱮᱫ ᱞᱮᱠᱟ ᱜᱟᱡᱟᱲ ᱢᱮᱱᱟᱜᱼᱟ᱾ ᱡᱟᱦᱟᱸ ᱫᱚ ᱱᱚᱜᱼᱚ ᱱᱤᱭᱟᱹ ᱠᱚ ᱢᱮᱱᱟᱜᱼᱟ, ᱱᱤᱭᱟᱹ ᱫᱚᱠᱚ ᱢᱮᱛᱟᱜ ᱠᱟᱱᱟ ᱥᱟᱜᱣᱟᱱ ᱜᱟᱡᱟᱲ᱾ ᱟᱨ ᱦᱟᱱᱛᱮ ᱫᱚᱠᱚ ᱢᱮᱛᱟᱜ ᱠᱟᱱᱟ ᱚᱱᱟ ᱫᱚ ᱢᱟᱫ ᱜᱟᱡᱟᱲ᱾ ᱛᱚ ᱢᱚᱡᱽ ᱜᱮᱭᱟ, ᱜᱟᱡᱟᱲ ᱜᱟᱡᱟᱲ ᱨᱮ ᱵᱤᱯᱛᱤᱧ ᱯᱟᱲᱟᱣ ᱠᱟᱱᱟ᱾ ᱜᱟᱛᱮ ᱠᱚ, ᱯᱷᱟᱭᱱᱟᱞᱤ ᱦᱮᱡ ᱦᱩᱭᱱᱟ ᱠᱷᱮᱛ ᱛᱮ, ᱟᱨ ᱠᱷᱮᱛ ᱨᱮᱭᱟᱜ ᱱᱟᱡᱟᱨᱟ ᱧᱮᱞ ᱛᱟᱵᱚᱱ ᱯᱮ ᱪᱮᱫ ᱞᱮᱠᱟ ᱯᱩᱝᱜᱤ ᱵᱟᱡᱟᱣ ᱠᱟᱱᱟ, ᱯᱩᱝᱜᱤ᱾ ᱟᱨ ᱯᱩᱨᱟᱹ ᱦᱩᱲᱩ ᱠᱚ ᱡᱚᱢ ᱠᱟᱜ ᱛᱟᱞᱮ, ᱱᱚᱜᱼᱚ ᱱᱚᱝᱠᱟ ᱯᱩᱨᱟᱹ ᱫᱚᱢ ᱜᱟᱞᱟ ᱪᱟᱵᱟ ᱠᱟᱱᱟ᱾ ᱧᱮᱞ ᱫᱟᱲᱮ ᱪᱮᱫ ᱞᱮᱠᱟ ᱧᱮᱞᱚᱜ ᱠᱟᱱᱟ, ᱛᱟᱦᱟᱥ ᱱᱟᱦᱟᱥ ᱪᱟᱵᱟᱭᱮᱱᱟ᱾ ᱱᱩᱠᱩᱣᱟᱜ ᱦᱚᱸ ᱦᱟᱱᱟ ᱱᱟᱰᱮ ᱧᱮᱞ ᱫᱟᱲᱮᱭᱟᱜ ᱵᱚᱱ ᱚᱱᱛᱮ ᱧᱚᱜ ᱨᱮ ᱪᱮᱫ ᱞᱮᱠᱟ ᱨᱚᱸᱜᱚ ᱪᱟᱵᱟᱭᱮᱱᱟ᱾ ᱤᱱᱟᱹᱜ ᱢᱮᱦᱱᱚᱛ ᱠᱟᱛᱮ ᱥᱚᱵ ᱫᱟᱜ ᱨᱮᱜᱮ ᱪᱟᱞᱟᱣᱱᱟ, ᱠᱷᱮᱛ ᱨᱮᱜᱮ ᱪᱟᱞᱟᱣᱱᱟ᱾ ᱠᱟᱡᱟᱠ ᱠᱚ ᱡᱚᱢ ᱫᱟ᱾ ᱡᱚᱛᱚ ᱠᱷᱮᱛ ᱞᱮᱠᱟ ᱚᱱᱠᱟ ᱠᱚ ᱡᱚᱢ ᱠᱟᱫᱟ᱾ ᱦᱟᱱ ᱦᱟᱱᱛᱮ ᱦᱚᱸ ᱢᱮᱱᱟᱜᱼᱟ ᱪᱚᱴ ᱥᱮᱫ, ᱚᱱᱛᱮ ᱫᱚ ᱵᱟᱵᱚᱱ ᱧᱮᱞ ᱧᱟᱢ ᱫᱟᱲᱮᱭᱟᱜ ᱠᱟᱱᱟ, ᱢᱮᱱᱠᱷᱟᱱ ᱚᱱᱟ ᱠᱚᱨᱮ ᱦᱚᱸ ᱢᱮᱱᱟᱜ ᱯᱩᱨᱟᱹ ᱠᱟᱡᱟᱠ᱾ ᱱᱚᱜᱼᱚᱭ ᱟᱹᱰᱤ ᱡᱳᱨ ᱱᱚᱝᱠᱟ ᱦᱩᱭ ᱠᱟᱱᱟ, ᱟᱨ ᱱᱚᱜᱼᱚ ᱱᱤᱭᱟᱹ ᱫᱚ ᱛᱷᱚᱲᱟ ᱵᱟᱧᱪᱟᱣ ᱧᱚᱜ ᱠᱟᱱᱟ᱾ ᱚᱱᱟ ᱦᱟᱹᱨᱭᱟᱹᱲ ᱦᱟᱹᱨᱭᱟᱹᱲ ᱧᱮᱞᱚᱜ ᱠᱟᱱᱟ, ᱚᱱᱟ ᱫᱚ ᱛᱷᱚᱲᱟ ᱯᱩᱨᱴᱷᱟᱹ ᱧᱚᱜ ᱜᱮᱭᱟ᱾ ᱟᱨ ᱱᱚᱜᱼᱚ ᱱᱤᱭᱟᱹᱴᱟᱜ ᱫᱚ ᱜᱮᱞᱚ ᱯᱚᱱᱛᱟᱝ ᱱᱟ᱾ ᱦᱮᱡ ᱮᱱᱟᱢ ᱠᱟᱹᱢᱤ ᱞᱟᱹᱜᱤᱫ? ᱟᱢ ᱮᱥᱠᱟᱨ ᱜᱮ? ᱟᱨ ᱫᱟᱫᱟ ᱫᱚ? ᱱᱟᱞᱟ ᱞᱟᱹᱜᱤᱫ ᱤᱧ ᱫᱷᱩᱨᱟᱹᱣ ᱞᱮᱱ ᱜᱮ, ᱵᱟᱹᱧ ᱱᱟᱞᱟ ᱞᱮᱠᱷᱟᱡ ᱤᱧ ᱦᱚᱸ᱾ ᱟᱪᱪᱷᱟ ᱠᱚ ᱢᱮᱱ ᱠᱟᱫᱤᱧᱟ ᱱᱟᱞᱟ ᱞᱟᱹᱜᱤᱫ, ᱟᱫᱚ ᱱᱟᱞᱟ ᱜᱤᱧ ᱠᱟᱹᱢᱤ ᱠᱟᱜ ᱜᱮ᱾ ᱚᱸᱰᱮ ᱠᱷᱚᱡ ᱫᱟᱜ ᱡᱚᱴᱚᱜ ᱠᱟᱱᱟ᱾ ᱱᱚᱛᱮ ᱟᱨᱦᱚᱸ ᱢᱮᱱᱟᱜ ᱥᱮ? ᱦᱮᱸ, ᱵᱟᱠᱷᱟᱡ ᱵᱟᱨ ᱴᱷᱮᱡ᱾ ᱚᱸᱰᱮ ᱢᱤᱫᱴᱮᱡ, ᱚᱸᱰᱮ ᱢᱤᱫᱴᱮᱡ᱾ ᱚᱱᱛᱮ ᱦᱮᱡ, ᱦᱟᱱᱛᱮᱧ ᱰᱟᱭᱵᱷᱟᱨᱴ ᱠᱮᱫ ᱜᱮ᱾ ᱦᱟᱱᱛᱮ ᱵᱟᱵᱟ ᱜᱚ, ᱟᱹᱰᱤ ᱜᱟᱡᱟᱲ ᱱᱟᱞᱟ ᱦᱩᱭᱩᱜ ᱛᱤᱧ ᱫᱚ᱾ ᱯᱩᱸᱜᱤ ᱵᱟᱡᱟᱜ ᱛᱤᱧᱟ ᱱᱤᱛᱚᱜ ᱤᱧ᱾ ᱥᱟᱠᱲᱟ ᱥᱟᱠᱲᱟᱧ ᱱᱟᱞᱟᱭᱟ᱾ ᱠᱷᱩᱵ ᱚᱥᱟᱨ ᱚᱥᱟᱨ ᱫᱚ ᱵᱟᱹᱧ ᱱᱟᱞᱟᱭᱟ᱾ ᱫᱟᱜ ᱡᱮᱢᱚᱱ ᱛᱟᱵᱚᱜ᱾ ᱦᱟᱹᱠᱩ ᱢᱮᱱᱟᱜ ᱠᱚᱣᱟ ᱡᱟᱹᱱᱤᱡ, ᱵᱟᱝ? ᱚᱱᱟ ᱛᱮᱜᱮ ᱠᱚ ᱦᱟᱸᱰᱮ ᱠᱚ ᱴᱚᱨᱚᱰᱟᱝ ᱫᱚᱠᱚ ᱚᱰᱟᱣ ᱠᱟᱫᱟ, ᱦᱟᱱᱮ ᱥᱤᱭᱟᱹᱲᱟ ᱧᱮᱞᱚᱜ ᱠᱟᱱ᱾ ᱟᱨ ᱪᱮᱬᱮ ᱪᱮᱫ ᱞᱮᱠᱟ ᱠᱚ ᱨᱟᱜ ᱮᱫᱟ, ᱟᱹᱰᱤ ᱡᱩᱫᱟᱹ᱾ ᱱᱚᱝᱠᱟᱱᱟᱜ ᱠᱷᱮᱛ ᱫᱚ ᱟᱫᱚ ᱤᱨ ᱛᱮ ᱟᱹᱰᱤ ᱢᱩᱥᱠᱤᱞ ᱪᱚ᱾ ᱡᱚᱛᱚ ᱤᱭᱟᱹᱭᱮᱱᱟ, ᱴᱩᱸᱜᱟᱹᱜ ᱪᱟᱵᱟᱜᱼᱟ ᱚᱱᱟ ᱤᱭᱟᱹ ᱠᱚ᱾ ᱟᱨ ᱚᱱᱟ ᱠᱚᱢᱟ ᱨᱚᱸᱜᱚ ᱪᱟᱵᱟᱭᱮᱱᱟ, ᱚᱱᱟ ᱤᱭᱟᱹ ᱛᱮᱫ ᱜᱮ᱾ ᱡᱟᱦᱟᱸ ᱤᱭᱟᱹ ᱠᱟᱱ, ᱱᱤᱭᱟᱹ ᱫᱚ ᱫᱟᱨᱮ ᱛᱮᱫ ᱠᱟᱱ᱾ ᱛᱚ ᱜᱟᱛᱮ ᱠᱚ, ᱯᱷᱟᱭᱱᱟᱞᱤ ᱡᱟᱦᱟᱸ ᱱᱟᱞᱟ ᱛᱟᱦᱮᱸ ᱠᱟᱱᱟ, ᱚᱱᱟ ᱱᱟᱞᱟ ᱫᱚᱧ ᱠᱚᱢᱯᱞᱤᱴ ᱠᱮᱫᱟ᱾ ᱟᱨ ᱱᱤᱛᱚᱜ ᱫᱚ ᱠᱤᱪᱷᱩ ᱜᱷᱟᱹᱲᱤᱡ ᱡᱤᱨᱟᱹᱜ ᱦᱩᱭᱩᱜᱼᱟ, ᱛᱟᱨᱯᱚᱨ ᱰᱟᱹᱵᱽᱨᱟᱹᱜ ᱦᱩᱭᱩᱜᱼᱟ, ᱛᱟᱨᱯᱚᱨ ᱚᱲᱟᱜ ᱥᱮᱫ ᱵᱚᱱ ᱢᱚᱦᱰᱟᱜᱼᱟ᱾ ᱛᱚ ᱚᱱᱟᱜᱤᱧ ᱩᱫᱩᱜ ᱟᱯᱮ ᱠᱟᱱᱟ ᱪᱮᱫ ᱞᱮᱠᱟ ᱱᱟᱞᱟᱧ ᱱᱟᱞᱟ ᱠᱮᱫᱟ ᱟᱨ ᱪᱮᱫ ᱞᱮᱠᱟ ᱧᱮᱞᱚᱜ ᱠᱟᱱᱟ ᱱᱤᱛᱚᱜ᱾ ᱴᱷᱤᱠ ᱜᱮᱭᱟ, ᱱᱚᱣᱟ ᱧᱮᱞ ᱛᱟᱵᱚᱱ ᱯᱮ᱾ ᱱᱚᱰᱮ ᱫᱚ ᱢᱤᱫᱴᱮᱱ ᱟᱹᱰᱤ ᱢᱟᱨᱟᱝ ᱴᱚᱨᱚᱰᱟᱝ ᱠᱚ ᱚᱰᱟᱣ ᱠᱟᱫᱟ, ᱡᱟᱦᱟᱸ ᱫᱚ ᱤᱧ ᱜᱚᱜᱚ ᱜᱮᱭ ᱚᱰᱟᱣ ᱠᱟᱫᱟ᱾ ᱟᱨ ᱱᱚᱜᱼᱚ ᱱᱚᱝᱠᱟᱧ ᱱᱟᱞᱟ ᱠᱮᱫᱟ᱾ ᱟᱨ ᱱᱤᱛᱚᱜ ᱫᱚ ᱢᱚᱡᱽ ᱜᱮ ᱨᱟᱫᱟᱵᱫᱟᱣ ᱠᱟᱛᱮ ᱫᱟᱜ ᱟᱹᱛᱩ ᱦᱤᱡᱩᱜ ᱠᱟᱱᱟ ᱱᱚᱝᱠᱟ ᱱᱚᱝᱠᱟ ᱛᱮ᱾ ᱟᱫᱚ ᱢᱚᱡᱽ ᱜᱮ ᱦᱟᱸᱜ, ᱢᱚᱡᱽ ᱜᱮ ᱨᱚᱦᱚᱲ ᱧᱚᱜᱚᱜᱼᱟ ᱛᱷᱚᱲᱟ ᱵᱚᱞᱮ, ᱵᱟᱠᱷᱟᱡ ᱟᱹᱰᱤ ᱡᱳᱨ ᱫᱟᱜ ᱢᱮᱱᱟᱜ ᱛᱚ ᱱᱤᱭᱟᱹ ᱠᱷᱮᱛ ᱨᱮ, ᱵᱟᱠᱷᱟᱡ ᱛᱟᱭᱚᱢ ᱛᱮ ᱪᱟᱹᱰᱩᱢ ᱪᱟᱹᱰᱩᱢ ᱜᱮᱫ ᱦᱩᱭᱩᱜᱼᱟ᱾ ᱛᱚ ᱱᱚᱝᱠᱟ ᱧᱮᱞ ᱫᱟᱲᱮᱭᱟᱜ ᱵᱚᱱ ᱦᱟᱸᱰᱮ ᱫᱷᱟᱹᱨᱤᱡ, ᱚᱱᱟ ᱢᱩᱪᱟᱹᱫ ᱫᱷᱟᱹᱨᱤᱡ᱾ ᱛᱚ ᱚᱸᱰᱮ ᱠᱷᱚᱡ ᱡᱟᱹᱥᱛᱤ ᱫᱟᱜ ᱦᱤᱡᱩᱜ ᱠᱟᱱᱟ, ᱟᱫᱚ ᱚᱸᱰᱮ ᱜᱤᱧ ᱢᱤᱞᱟᱹᱣ ᱠᱟᱫᱟ᱾ ᱟᱨ ᱱᱚᱝᱠᱟ ᱠᱷᱮᱛ ᱫᱚ ᱱᱚᱜᱼᱚ ᱱᱚᱝᱠᱟ ᱪᱟᱵᱟᱣ ᱠᱟᱱᱟ᱾ ᱟᱨ ᱱᱚᱜᱼᱚ ᱱᱚᱛᱮ ᱫᱚ ᱨᱚᱸᱜᱚ ᱪᱟᱵᱟᱣ ᱠᱟᱱᱟ᱾ ᱟᱨ ᱡᱚᱛᱚ ᱮᱠᱫᱚᱢ ᱨᱚᱸᱜᱚ ᱛᱮ ᱵᱷᱤᱸᱫᱟᱹᱲ ᱪᱟᱵᱟᱣ ᱠᱟᱱᱟ᱾ ᱚᱱᱠᱟ ᱠᱷᱟᱴᱟᱣ ᱦᱩᱭᱩᱜ ᱠᱟᱱᱟ᱾ ᱯᱩᱨᱟᱹ ᱜᱷᱟᱥ ᱧᱟᱢᱚᱜ ᱠᱟᱱᱟ᱾ ᱴᱷᱤᱠ ᱠᱟᱱᱟ, ᱤᱱᱟᱹᱜᱮ, ᱵᱟᱠᱷᱟᱡ ᱰᱚᱵᱚᱞ ᱢᱮᱦᱱᱚᱛ ᱦᱩᱭ ᱠᱚᱜᱼᱟ, ᱱᱚᱛᱮ ᱟᱨᱦᱚᱸ ᱜᱚᱡ ᱪᱟᱵᱟᱣ ᱠᱟᱱᱟ ᱦᱩᱲᱩ ᱠᱚᱦᱚᱸ᱾ ᱯᱩᱨᱟᱹ ᱫᱩᱱᱤᱭᱟᱹ ᱨᱮᱭᱟᱜ ᱜᱮ ᱡᱟᱹᱱᱤᱡ ᱚᱱᱠᱟ ᱜᱮ ᱜᱚᱡ ᱠᱟᱱᱟ᱾ ᱟᱵᱚ ᱮᱥᱠᱟᱨᱟᱜ ᱜᱮ ᱪᱚ ᱡᱷᱟᱲᱠᱷᱚᱸᱰ ᱨᱮᱜᱮ᱾ ᱱᱚᱜᱼᱚᱭ ᱪᱮᱫ ᱞᱮᱠᱟ ᱨᱚᱸᱜᱚ ᱪᱟᱵᱟᱭᱮᱱᱟ᱾ ᱱᱚᱜᱼᱚᱭ ᱮᱴᱟᱜ ᱫᱚ ᱯᱩᱨᱴᱷᱟᱹ ᱯᱩᱨᱴᱷᱟᱹ ᱧᱮᱞᱚᱜ ᱠᱟᱱᱟ, ᱦᱟᱱᱛᱮ ᱫᱚ ᱟᱹᱰᱤ ᱨᱟᱜᱟ ᱵᱟᱜᱟ ᱯᱮ ᱜᱮᱫᱟ ᱦᱟᱸᱜ᱾ ᱛᱚ ᱜᱟᱛᱮ ᱠᱚ, ᱰᱟᱹᱵᱽᱨᱟᱹᱜ ᱠᱚᱫᱚ ᱦᱩᱭᱱᱟ, ᱡᱚᱛᱚ ᱠᱚᱫᱚ ᱨᱮᱰᱤ ᱦᱩᱭᱱᱟ᱾ ᱟᱨ ᱚᱱᱟ ᱢᱚᱴᱨᱟ ᱵᱚᱱ ᱧᱮᱞ ᱫᱟᱲᱮᱭᱟᱜᱼᱟ, ᱢᱚᱴᱨᱟ ᱛᱤᱧ ᱫᱚ ᱤᱧᱟᱹᱜ ᱠᱤᱪᱨᱤᱡ ᱠᱚᱧ ᱵᱷᱚᱨᱟᱣ ᱠᱮᱫᱟ᱾ ᱟᱨ ᱚᱱᱮ ᱜᱟᱹᱰᱭᱟᱹ ᱨᱮᱜᱮ ᱰᱟᱹᱵᱽᱨᱟᱹᱜ ᱦᱩᱭᱱᱟ, ᱧᱮᱞ ᱫᱟᱲᱮᱭᱟᱜ ᱵᱚᱱ ᱪᱮᱫ ᱞᱮᱠᱟ ᱧᱮᱞᱚᱜ ᱠᱟᱱᱟ᱾ ᱯᱩᱨᱟᱹ ᱯᱷᱨᱮᱥ ᱟᱹᱭᱠᱟᱹᱜ ᱠᱟᱱᱟ, ᱢᱚᱡᱟ ᱟᱹᱭᱠᱟᱹᱜ ᱠᱟᱱᱟ ᱢᱮᱱᱠᱷᱟᱱ᱾ ᱟᱨ ᱱᱚᱜᱼᱚ ᱱᱚᱝᱠᱟᱛᱮ ᱢᱮᱱᱟᱜᱼᱟ ᱱᱤᱭᱟᱹ ᱫᱟᱜ ᱛᱟᱵᱚᱜᱼᱟ ᱫᱚ, ᱚᱸᱰᱮ ᱜᱮ ᱦᱟᱹᱠᱩ ᱠᱚ ᱡᱷᱟᱹᱞᱤ ᱵᱟᱲᱟᱭᱮᱫ ᱠᱚ ᱛᱟᱦᱮᱱᱟ᱾ ᱟᱫᱚ ᱠᱚᱢ ᱧᱚᱜ ᱮᱱᱟ, ᱱᱚᱛᱮ ᱦᱟᱹᱠᱩ ᱫᱚ ᱵᱟᱠᱚ ᱡᱷᱟᱹᱞᱤ ᱠᱚᱣᱟ᱾ ᱢᱮᱱᱠᱷᱟᱱ ᱟᱹᱰᱤ ᱢᱚᱡᱽ ᱟᱹᱭᱠᱟᱹᱣ ᱮᱱᱟ, ᱯᱷᱨᱮᱥ ᱟᱹᱭᱠᱟᱹᱣ ᱮᱱᱟ᱾ ᱪᱟᱯᱟᱠᱚᱞ ᱫᱟᱜ ᱦᱚᱸ ᱩᱱᱟᱹᱜ ᱯᱷᱨᱮᱥ ᱫᱚ ᱵᱟᱝ ᱟᱹᱭᱠᱟᱹᱜᱼᱟ, ᱡᱟᱦᱟᱸ ᱛᱤᱱᱟᱹᱜ ᱜᱟᱹᱰᱭᱟᱹ ᱫᱟᱜ ᱨᱮ ᱢᱚᱡᱟ ᱟᱹᱭᱠᱟᱹᱜᱼᱟ᱾ ᱟᱨ ᱦᱚᱨ ᱧᱮᱞ ᱛᱟᱵᱚᱱ ᱯᱮ, ᱱᱚᱜᱼᱚ ᱱᱚᱝᱠᱟ ᱦᱚᱨ ᱢᱮᱱᱟᱜᱼᱟ᱾ ᱱᱤᱭᱟᱹ ᱫᱚ ᱠᱷᱟᱸᱫᱟᱲ ᱠᱚᱪᱟ ᱨᱳᱰ ᱠᱟᱱ ᱜᱮᱭᱟ᱾ ᱟᱨ ᱱᱤᱭᱟᱹ ᱜᱟᱹᱰᱭᱟᱹ ᱫᱚ ᱡᱚᱛᱚ ᱵᱟᱹᱭᱦᱟᱹᱲ ᱨᱮᱭᱟᱜ ᱫᱟᱜ ᱱᱚᱸᱰᱮ ᱜᱮ ᱦᱤᱡᱩᱜᱼᱟ᱾ ᱚᱱᱟ ᱠᱷᱟᱹᱛᱤᱨ ᱟᱹᱰᱤ ᱴᱷᱟᱱᱰᱟ, ᱟᱹᱰᱤ ᱨᱮᱭᱟᱲ ᱟᱨ ᱟᱹᱰᱤ ᱯᱷᱨᱮᱥ ᱟᱹᱭᱠᱟᱹᱜᱼᱟ᱾ ᱛᱚ ᱜᱟᱛᱮ ᱠᱚ, ᱯᱷᱟᱭᱱᱟᱞᱤ ᱠᱩᱲᱪᱟᱹ ᱞᱮ ᱨᱚᱦᱚᱭ ᱠᱮᱫᱟ᱾ ᱟᱨ ᱠᱩᱲᱪᱟᱹ ᱨᱚᱦᱚᱭ ᱠᱟᱛᱮ ᱱᱚᱣᱟ ᱫᱟᱜ ᱠᱚᱞᱮ ᱫᱩᱞ ᱵᱟᱲᱟ ᱫᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱛᱟᱭᱚᱢ ᱥᱮᱫ ᱞᱮᱠᱟᱛᱮ᱾ ᱟᱨ ᱦᱟᱸᱰᱮ ᱛᱩᱲᱤ ᱵᱟᱲᱜᱮ, ᱟᱨ ᱱᱚᱜᱼᱚᱭ ᱱᱚᱰᱮ ᱫᱚ ᱱᱤᱭᱟᱹ ᱫᱚ ᱠᱩᱲᱪᱟᱹ ᱵᱟᱲᱜᱮ᱾ ᱛᱚ ᱱᱚᱜᱼᱚᱭ ᱱᱤᱭᱟᱹ ᱫᱚ ᱟᱯᱷᱚᱨ ᱠᱟᱱᱟ᱾ ᱟᱨ ᱱᱚᱜᱼᱚᱭ ᱠᱚ ᱧᱮᱞ ᱫᱟᱲᱮᱭᱟᱜ ᱵᱚᱱ, ᱱᱤᱭᱟᱹ ᱠᱚᱫᱚ ᱤᱭᱟᱹ ᱠᱟᱱᱟ, ᱪᱮᱫ ᱠᱚ ᱢᱮᱛᱟᱜᱼᱟ, ᱟᱸᱡᱤᱨ ᱠᱟᱱᱟ᱾ ᱟᱸᱡᱤᱨ ᱦᱚᱸ ᱡᱚ ᱦᱩᱭᱩᱜᱼᱟ, ᱡᱚᱢ ᱦᱩᱭᱩᱜᱼᱟ᱾ ᱟᱨ ᱥᱟᱶᱛᱮ ᱱᱚᱜᱼᱚᱭ ᱴᱟᱢᱟᱴᱟᱨ ᱠᱚ, ᱠᱩᱲᱪᱟᱹ ᱠᱚᱦᱚᱸ ᱡᱚᱢ ᱦᱩᱭᱩᱜᱼᱟ, ᱥᱟᱶᱛᱮ ᱯᱟᱯᱤᱛᱟ ᱠᱚᱦᱚᱸ ᱡᱚᱢ ᱦᱩᱭᱩᱜᱼᱟ᱾ ᱟᱨ ᱥᱯᱮᱥᱟᱞ ᱫᱚ ᱱᱚᱜᱼᱚᱭ ᱡᱮ ᱵᱚᱞᱮ ᱱᱤᱛᱚᱜ ᱦᱟᱹᱠᱩ ᱞᱟᱫ ᱦᱩᱭᱩᱜ ᱠᱟᱱᱟ᱾ ᱛᱚ ᱦᱟᱹᱠᱩ ᱞᱟᱫ ᱦᱚᱸ ᱡᱚᱢ ᱦᱩᱭᱩᱜᱼᱟ ᱱᱤᱛᱚᱝ ᱫᱚ ᱦᱟᱸᱜ᱾ ᱛᱚ ᱱᱤᱭᱟᱹ ᱨᱮᱫᱚ ᱴᱟᱭᱤᱢ ᱫᱚ ᱵᱟᱝ ᱞᱟᱜᱟᱜᱼᱟ ᱡᱟᱹᱥᱛᱤ ᱜᱷᱟᱹᱲᱤᱡ ᱫᱚ, ᱟᱨ 5-10 ᱢᱤᱱᱤᱴ ᱠᱷᱟᱡ ᱜᱮ ᱤᱥᱤᱱᱚᱜᱼᱟ᱾ ᱟᱨ ᱱᱤᱭᱟᱹ ᱫᱚ ᱵᱟᱵᱟ ᱮᱱᱟᱱ ᱨᱮ ᱞᱟᱫ ᱟᱠᱟᱫ ᱠᱚᱣᱟ, ᱟᱫᱚ ᱱᱤᱛᱚᱜ ᱫᱚ ᱤᱧᱤᱧ ᱧᱮᱞᱮᱫ ᱠᱚᱣᱟ, ᱫᱮᱠᱷᱵᱷᱟᱞᱮᱫ ᱠᱚᱣᱟ᱾ ᱟᱨ ᱱᱤᱭᱟᱹ ᱫᱚ ᱴᱟᱭᱤᱢ ᱞᱟᱜᱟᱜᱼᱟ, ᱟᱨ ᱟᱹᱰᱤ ᱩᱥᱟᱹᱨᱟ ᱦᱟᱸᱜ ᱱᱤᱭᱟᱹ ᱦᱚᱸ ᱦᱩᱭᱩᱜᱼᱟ ᱦᱟᱸᱜ 1.5-2 ᱢᱟᱹᱦᱱᱟᱹ ᱵᱷᱤᱛᱨᱤ ᱛᱮᱜᱮ᱾ ᱟᱨ ᱯᱩᱨᱟᱹ ᱠᱟᱡᱟᱠ ᱡᱚᱢ ᱦᱩᱭᱩᱜᱼᱟ, ᱠᱩᱲᱪᱟᱹ ᱨᱟᱥᱮ, ᱪᱟᱴᱱᱤ, ᱚᱱᱮᱠ ᱨᱚᱠᱚᱢ ᱮᱢ ᱪᱤᱠᱟ ᱫᱟᱲᱮᱭᱟᱜᱼᱟ᱾ ᱛᱚ ᱚᱲᱟᱜ ᱦᱚᱸ ᱥᱩᱨ ᱜᱮᱭᱟ, ᱚᱸᱰᱮ ᱠᱷᱚᱱ ᱫᱟᱹᱲ ᱵᱚᱞᱚ ᱦᱩᱭᱩᱜᱼᱟ, ᱚᱸᱰᱮ ᱠᱩᱲᱪᱟᱹ ᱜᱚᱫ ᱦᱩᱭᱩᱜᱼᱟ ᱟᱨ ᱦᱟᱫᱮᱨ ᱦᱩᱭᱩᱜᱼᱟ ᱟᱨ ᱪᱟᱴᱱᱤ ᱵᱟᱲᱟ ᱦᱩᱭᱩᱜᱼᱟ, ᱢᱚᱡᱟ ᱦᱩᱭᱩᱜᱼᱟ᱾ ᱛᱚ ᱱᱚᱜᱼᱚ ᱱᱚᱝᱠᱟ ᱢᱮᱱᱟᱜᱼᱟ ᱮᱨᱤᱭᱟ᱾ ᱟᱨ ᱱᱤᱛ ᱦᱚᱸ ᱟᱹᱰᱤ ᱰᱷᱮᱨ ᱟᱯᱷᱚᱨ ᱫᱚ ᱢᱮᱱᱟᱜᱼᱟ, ᱠᱚᱢ ᱥᱮ ᱠᱚᱢ ᱵᱟᱨᱟᱵᱟᱨᱤ ᱦᱚᱸ ᱵᱟᱞᱮ ᱪᱟᱵᱟᱣ ᱠᱟᱫᱟ᱾ ᱧᱮᱞ ᱫᱟᱲᱮᱭᱟᱜᱼᱟ ᱵᱚᱱ ᱠᱟᱹᱴᱤᱡ ᱪᱩᱞᱩᱝ ᱚᱱᱮ ᱨᱟᱜᱟ ᱵᱟᱜᱟ ᱧᱮᱞ ᱫᱟᱲᱮᱭᱟᱜ ᱠᱟᱱᱟ ᱢᱤᱫ ᱟᱲᱮ ᱥᱮᱫ ᱨᱮ, ᱚᱱᱮ ᱯᱷᱟᱸᱫᱲᱟ ᱯᱷᱟᱸᱫᱲᱟ᱾ ᱛᱚ ᱜᱟᱛᱮ ᱠᱚ, ᱯᱷᱟᱭᱱᱟᱞᱤ ᱱᱤᱭᱟᱹ ᱦᱚᱸ ᱤᱥᱤᱱ ᱡᱩᱛ ᱮᱱᱟ᱾ ᱱᱤᱭᱟᱹ ᱫᱚᱠᱚ ᱢᱮᱛᱟᱜ ᱠᱟᱱᱟ ᱦᱟᱹᱠᱩ ᱞᱟᱫ, ᱟᱨ ᱦᱟᱹᱠᱩ ᱞᱟᱫ ᱫᱚ ᱟᱹᱰᱤ ᱥᱤᱵᱤᱞᱟ᱾ ᱟᱨ ᱢᱤᱫᱴᱮᱡ ᱜᱮᱢ ᱞᱟᱜᱟᱣ ᱠᱟᱫᱟ ᱥᱮ ᱵᱟᱨᱭᱟ ᱢᱮᱱᱟᱜᱼᱟ? ᱢᱤᱫᱴᱮᱡ ᱜᱮ ᱢᱮᱱᱟᱜᱼᱟ᱾ ᱦᱮᱸ᱾ ᱪᱤᱞᱤ ᱠᱚ ᱦᱟᱹᱠᱩ ᱢᱮᱱᱟᱜ ᱠᱚᱣᱟ ᱱᱤᱭᱟᱹ ᱨᱮᱫᱚ? ᱰᱟᱹᱲᱠᱟᱹ, ᱯᱩᱴᱷᱤ, ᱪᱚᱲᱜᱚᱡ, ᱡᱚᱛᱚ ᱜᱮ ᱢᱮᱱᱟᱜ ᱠᱚᱣᱟ᱾ ᱢᱟᱹᱨᱤᱪ ᱞᱟᱜᱟᱣ ᱠᱚ ᱦᱩᱭᱩᱜᱼᱟ, ᱡᱷᱟᱞ ᱡᱷᱩᱞ, ᱟᱨ ᱢᱚᱡᱟ ᱟᱹᱭᱠᱟᱹᱜᱼᱟ᱾ ᱟᱹᱰᱤ ᱢᱤᱫ ᱛᱷᱟᱹᱨᱤ ᱫᱟᱠᱟ ᱫᱚ ᱪᱟᱵᱟᱜ ᱜᱮᱭᱟ ᱱᱤᱱᱟᱹᱜ ᱢᱟᱨᱟᱝ ᱜᱩᱞᱤ ᱛᱮᱜᱮ᱾ ᱛᱚ ᱢᱚᱡᱟ ᱟᱹᱭᱠᱟᱹᱜᱼᱟ ᱦᱟᱸᱜ᱾ ᱚᱠᱟ ᱦᱟᱹᱠᱩ ᱪᱚᱵᱚ ᱢᱚᱱᱮ ᱠᱟᱫᱟ, ᱠᱟᱡᱟᱠ ᱮᱢ ᱨᱟᱯᱟᱜᱮᱫ ᱠᱚ᱾ ᱦᱮᱸ, ᱡᱤᱭᱟᱹ ᱨᱟᱣᱟᱞ ᱞᱮᱠᱟ, ᱡᱤᱭᱟᱹ ᱢᱚᱡᱽ᱾ ᱢᱚᱡᱽ ᱜᱮ ᱟᱹᱭᱠᱟᱹᱜᱼᱟ? 300 ᱡᱟᱹᱥᱛᱤ ᱪᱟ ᱞᱟᱜᱟᱣᱟ᱾ ᱦᱮᱸ, ᱞᱟᱦᱟ ᱵᱟᱢ ᱡᱷᱟᱹᱞᱤᱭᱮᱫ ᱠᱚ ᱛᱟᱦᱮᱱ, ᱠᱟᱡᱟᱠ ᱮᱢ ᱡᱷᱟᱹᱞᱤᱭᱮᱫ ᱠᱚ᱾ ᱱᱮ ᱫᱚ ᱤᱭᱟᱹᱭᱮᱱᱟ, ᱱᱤᱥᱟᱹ ᱯᱟᱲᱟᱣ ᱫᱤᱧᱟ᱾ ᱱᱤᱥᱟᱹ ᱯᱟᱲᱟᱣ ᱦᱟᱹᱠᱩ ᱜᱚᱡ ᱨᱮ? ᱦᱮᱸ, ᱡᱚᱠᱷᱚᱱ ᱱᱚᱣᱟ ᱠᱟᱹᱨᱤ ᱫᱷᱩᱢ ᱨᱤᱧ ᱡᱷᱟᱹᱞᱤ ᱠᱮᱫ ᱠᱚᱣᱟ, ᱦᱮᱸ᱾ 1 ᱠᱤᱞᱳ ᱫᱷᱟᱹᱵᱤᱡ, ᱦᱮᱸ᱾ ᱟᱫᱚ ᱚᱸᱰᱮ ᱠᱷᱚᱡ ᱜᱮ ᱱᱤᱥᱟᱹ ᱯᱟᱲᱟᱣ ᱮᱱᱟ᱾ ᱤᱱᱟᱹ ᱠᱟᱛᱮ ᱞᱟᱛᱟᱨ ᱟᱦᱟᱨ ᱦᱚᱸ, ᱚᱸᱰᱮ ᱦᱚᱸ ᱮᱠᱫᱚᱢ ᱡᱷᱟᱹᱞᱤ ᱠᱮᱫ ᱠᱚᱣᱟ ᱟᱭᱢᱟ ᱟᱭᱢᱟ᱾ ᱦᱟᱹᱠᱩ ᱢᱟᱧ ᱡᱷᱟᱹᱞᱤ ᱠᱮᱫ ᱠᱚᱣᱟ, ᱨᱟᱯᱟᱜ ᱛᱮ, ᱞᱟᱫ ᱛᱮ, ᱩᱛᱩ ᱛᱮ, ᱥᱟᱱᱟᱢ ᱫᱤᱱ ᱦᱤᱞᱳᱜ ᱪᱮᱫ ᱠᱚᱢ ᱡᱚᱢᱟ? ᱪᱮᱫ ᱩᱛᱩ ᱢᱮᱱᱟᱜᱼᱟ? ᱵᱟᱹᱱᱩᱜᱼᱟ᱾ ᱟᱨ ᱱᱚᱣᱟ ᱟᱹᱢᱨᱤ ᱫᱚ ᱢᱮᱱᱟᱜᱼᱟ ᱡᱮ ᱚᱠᱚᱭ ᱞᱚᱞᱚ ᱜᱚᱥᱚ ᱵᱟᱲᱟᱭᱟ, ᱪᱤᱠᱟᱹᱭᱟ? ᱟᱹᱰᱤ ᱜᱷᱟᱹᱲᱤᱡ ᱴᱟᱭᱤᱢ ᱞᱟᱜᱟᱜᱼᱟ᱾ ᱦᱮᱸ, ᱟᱨ ᱜᱚᱜᱚ ᱟᱹᱰᱤ ᱡᱷᱩᱠᱟᱹᱨ ᱜᱟᱥᱟᱣ᱾ ᱦᱮᱸ, ᱮᱠᱫᱚᱢ ᱜᱟᱥᱟᱣ ᱜᱟᱥᱟᱣ ᱠᱚ ᱥᱮ ᱢᱤᱫ ᱜᱷᱟᱹᱲᱤᱡ ᱛᱮ᱾ ᱟᱨ ᱪᱟᱱᱠᱟ ᱪᱚ ᱢᱚᱴᱟ ᱢᱚᱴᱟ ᱠᱚᱫᱚ ᱞᱤᱧ ᱩᱛᱩ ᱠᱚᱣᱟ, ᱟᱨ ᱱᱟᱱᱦᱟ ᱠᱚᱫᱚ ᱢᱟ ᱨᱚᱦᱚᱲ ᱠᱚ ᱠᱟᱱᱟ᱾ ᱟᱹᱰᱤ ᱥᱤᱵᱤᱞ᱾ ᱟᱫᱚ ᱥᱩᱱᱩᱢ ᱛᱮ ᱟᱞᱚᱢ ᱠᱚᱢᱟ᱾ ᱥᱩᱱᱩᱢ ᱛᱮᱯᱮ ᱯᱩᱨᱟᱹ ᱠᱷᱚᱨᱪᱟ ᱱᱤᱭᱟᱹ ᱵᱟᱝ? ᱵᱟᱝ ᱠᱷᱚᱨᱪᱟ᱾ ᱫᱩᱞ ᱫᱚᱢ ᱛᱷᱚᱲᱟ ᱜᱟᱱ ᱢᱤᱫ ᱵᱟᱥᱟ ᱚᱱᱟ ᱠᱚ, ᱩᱱᱟᱹᱜ ᱴᱮᱥᱴ ᱟᱹᱭᱠᱟᱹᱜᱼᱟ᱾ ᱮᱠᱫᱚᱢ ᱨᱟᱣᱟᱞ ᱜᱮ ᱟᱹᱭᱠᱟᱹᱜᱼᱟ᱾ ᱡᱚᱢ ᱨᱮᱦᱚᱸ ᱮᱠᱫᱚᱢ ᱦᱟᱡᱟᱢ ᱦᱚᱸ ᱦᱟᱡᱟᱢ᱾ ᱦᱟᱹᱠᱩ ᱩᱛᱩ ᱫᱚ ᱵᱚᱞᱮ ᱟᱹᱰᱤ ᱨᱟᱣᱟᱞ ᱜᱮᱭᱟ᱾ ᱡᱚᱢ ᱦᱚᱸ ᱟᱹᱰᱤ ᱴᱟᱴᱠᱟ, ᱟᱹᱰᱤ ᱰᱷᱮᱨᱮᱢ ᱡᱚᱢ ᱫᱟᱲᱮᱭᱟᱜᱼᱟ ᱫᱟᱠᱟ ᱠᱚ᱾ ᱟᱹᱰᱤ ᱡᱚᱢ, ᱦᱮᱸ, ᱮᱠᱫᱚᱢ ᱛᱚ᱾ ᱪᱟᱦᱮ ᱞᱟᱹᱴᱩ ᱦᱟᱹᱠᱩ ᱠᱟᱱ, ᱠᱟᱹᱴᱤᱡ ᱦᱟᱹᱠᱩ ᱠᱟᱱ, ᱤᱭᱟᱹᱛᱮ ᱞᱟᱜᱟᱣ ᱢᱮ᱾ ᱚᱱᱟ ᱪᱮᱫ ᱠᱚ ᱢᱮᱛᱟᱜᱼᱟ? ᱛᱩᱲᱤ᱾ ᱛᱩᱲᱤ᱾ ᱛᱩᱲᱤ ᱛᱮ ᱞᱟᱜᱟᱣ ᱢᱮ ᱟᱨ ᱡᱚᱢ ᱢᱮ᱾ ᱮᱠᱫᱚᱢ ᱞᱟᱹᱴᱩ ᱦᱟᱹᱠᱩ ᱠᱟᱱ᱾ ᱟᱹᱰᱤ ᱯᱟᱠᱟ ᱠᱷᱟᱡ ᱫᱚ᱾ ᱱᱩᱜᱼᱩ ᱱᱟ ᱴᱮᱯ ᱨᱮ ᱡᱚᱢ ᱥᱮ, ᱩᱱᱤ ᱫᱚ ᱛᱤᱱᱟᱹᱜ ᱢᱤᱫ ᱫᱤᱱ ᱨᱮᱜᱮ ᱥᱟᱞᱟ 14-15 ᱠᱤᱞᱳ ᱡᱷᱟᱹᱞᱤ ᱞᱮᱫ ᱠᱚᱣᱟ ᱚᱱᱟ ᱫᱟᱜ᱾ ᱢᱤᱫ ᱫᱤᱱ ᱨᱮ 14-15 ᱠᱤᱞᱳ? 15 ᱠᱤᱞᱳ, ᱦᱮᱸ᱾ ᱜᱚᱴᱟ ᱟᱨ ᱪᱚᱲᱜᱚᱡ? ᱦᱮᱸ, ᱪᱚᱲᱜᱚᱡ, ᱜᱟᱹᱲᱟᱹᱭ, ᱯᱩᱴᱷᱤ ᱡᱚᱛᱚ ᱠᱚ ᱟᱹᱠᱷᱨᱤᱧᱮᱫ ᱠᱚ ᱛᱟᱦᱮᱱᱟ᱾ ᱚᱱᱟ ᱰᱟᱹᱱ ᱞᱮᱠᱟ ᱫᱟᱬᱟᱱ ᱠᱟᱱ ᱛᱟᱦᱮᱱᱟ, ᱵᱟᱭ ᱡᱟᱹᱯᱤᱫ ᱰᱟᱹᱱ, ᱰᱟᱹᱱ ᱞᱮᱠᱟ ᱫᱟᱬᱟᱱ ᱠᱟᱱ ᱛᱟᱦᱮᱱᱟ᱾ ᱪᱮᱫ ᱦᱚᱸ ᱵᱟᱠᱚ ᱧᱟᱢᱮᱭᱟ, ᱪᱤᱞᱤ ᱦᱚᱸ ᱵᱷᱩᱛ ᱦᱚᱸ ᱵᱚᱸᱜᱟ ᱵᱟᱠᱚ ᱧᱟᱢᱮᱭᱟ, ᱵᱤᱧ ᱠᱤᱫᱤᱧ ᱦᱚᱸ ᱵᱟᱠᱚ ᱧᱟᱢᱮᱭᱟ᱾ ᱮᱠᱫᱚᱢ᱾ ᱠᱩᱢᱵᱽᱲᱩ ᱦᱚᱸ ᱠᱩᱢᱵᱽᱲᱩᱭᱮᱫ ᱠᱚ ᱛᱟᱦᱮᱱᱟ ᱡᱟᱹᱱᱤᱡ, ᱦᱮᱸ? ᱦᱮᱸ, ᱠᱩᱢᱵᱽᱲᱩ ᱦᱚᱸ ᱠᱩᱢᱵᱽᱲᱩ᱾ ᱟᱨ ᱱᱩᱭ ᱵᱚᱜᱟ, ᱵᱚᱜᱟ ᱦᱚᱸ ᱚᱱᱠᱟ ᱜᱮ᱾ ᱱᱩᱠᱤᱱ ᱫᱚᱠᱤᱱ 1 ᱱᱚᱢᱵᱚᱨ, 2 ᱱᱚᱢᱵᱚᱨ ᱠᱟᱱᱟ ᱮᱠᱫᱚᱢ ᱦᱟᱹᱠᱩ ᱞᱟᱹᱜᱤᱫ ᱫᱚ᱾ ᱱᱤᱛ ᱦᱚᱸ ᱟᱭᱢᱟ ᱟᱭᱢᱟ ᱠᱤᱱ ᱡᱷᱟᱹᱞᱤ ᱠᱚᱣᱟ᱾ ᱜᱚᱴᱟ ᱧᱤᱫᱟᱹ ᱠᱤᱱ ᱫᱟᱬᱟᱱᱟ᱾ ᱱᱮᱛᱟᱨ ᱦᱚᱸ ᱵᱟᱹᱠᱤᱱ ᱵᱟᱹᱜᱤ ᱠᱮᱫᱟ? ᱱᱮᱛᱟᱨ ᱦᱚᱸ ᱵᱟᱝ, ᱚᱱᱠᱟ ᱜᱮ᱾ ᱟᱹᱠᱷᱨᱤᱧ ᱠᱟᱛᱮ ᱠᱤᱱ ᱯᱟᱹᱣᱨᱟᱹ ᱠᱤᱱ ᱧᱩᱭᱟ᱾ ᱥᱟᱞᱟ ᱚᱱᱠᱟ ᱟᱹᱲᱛᱤ ᱵᱟᱹᱲᱛᱤ ᱦᱩᱭᱩᱜᱼᱟ ᱟᱨ ᱯᱟᱹᱣᱨᱟᱹ ᱦᱟᱛᱟᱣ ᱧᱩᱭ ᱢᱮ᱾ ᱟᱨ ᱦᱟᱹᱠᱩ ᱪᱟᱠᱷᱱᱟ, ᱚᱱᱟᱛᱮ ᱞᱟᱫ ᱦᱟᱹᱠᱩ ᱪᱟᱠᱷᱱᱟ᱾ ᱠᱤᱨᱤᱧ ᱢᱚᱱᱮ ᱥᱟᱞᱟ ᱩᱱᱠᱩ᱾ ᱟᱨ ᱱᱤᱛᱚᱜ ᱠᱚ ᱦᱟᱹᱠᱩ ᱠᱚ ᱟᱹᱜᱩ ᱠᱟᱱ ᱛᱚ ᱫᱟᱢ, ᱫᱟᱜ ᱦᱚᱸᱭ ᱫᱟᱜ ᱠᱮᱫᱟ ᱠᱟᱡᱟᱠ᱾ ᱮᱠᱫᱚᱢ᱾ ᱱᱚᱣᱟ ᱠᱟᱹᱨᱤᱫᱩᱢ ᱥᱮᱫ ᱵᱟᱠᱚ ᱦᱟᱹᱠᱩᱜ ᱠᱟᱱ ᱛᱟᱦᱮᱱᱟ, ᱱᱤᱛᱚᱜ ᱠᱟᱡᱟᱠ ᱦᱟᱹᱠᱩ᱾ ᱟᱪᱪᱷᱟ, ᱤᱱᱟᱹ ᱠᱟᱛᱮ ᱞᱟᱛᱟᱨ ᱦᱟᱸᱜ ᱵᱟᱹᱧ ᱚᱰᱟᱣ ᱵᱟᱲᱟᱭᱮᱫ ᱛᱟᱦᱮᱱᱟ ᱛᱚ, ᱫᱤᱱ ᱦᱚᱞ ᱠᱟᱞᱚᱢ ᱫᱚ ᱩᱱᱤ ᱤᱭᱟᱹ ᱜᱮ, ᱵᱟᱹᱫᱷᱤᱭᱟᱹ ᱜᱮ ᱚᱰᱟᱣ ᱵᱟᱲᱟᱭᱮᱫ ᱛᱟᱦᱮᱱᱟ᱾ ᱱᱮᱥ ᱚᱱᱟ ᱤᱱᱴᱟᱨᱮᱥᱴ ᱤᱧ ᱟᱹᱭᱠᱟᱹᱣ ᱠᱮᱫ ᱠᱷᱟᱡ ᱢᱟᱨ ᱞᱟᱜᱟᱣ ᱦᱚᱪᱚ ᱠᱮᱫ ᱱᱮᱥ ᱚᱱᱟ᱾ ᱮᱱᱦᱚᱸ ᱵᱟᱭ ᱫᱟᱹᱲᱮᱫ ᱠᱟᱱ ᱛᱟᱦᱮᱱᱟ, ᱢᱮᱱᱫᱟᱹᱧ, ᱛᱤᱱᱟᱹᱜ ᱠᱤᱞᱳ ᱵᱮᱱ ᱨᱚᱦᱚᱲ ᱟᱠᱟᱫ ᱠᱚᱣᱟ ᱱᱤᱛᱚᱜ ᱵᱮᱱ? ᱠᱷᱮᱛ, ᱟᱵᱚᱣᱟᱜ ᱠᱷᱮᱛ ᱯᱤᱸᱰᱷᱟᱹ, ᱢᱟᱱᱮ, ᱯᱷᱩᱲᱟᱜ ᱠᱟᱱᱟ ᱦᱟᱯᱮ ᱦᱟᱯᱮ ᱛᱮ᱾ ᱟᱫᱚᱧ ᱢᱮᱛᱟᱭ ᱠᱟᱱᱟ, "ᱢᱟᱹᱫ ᱵᱟᱢ ᱯᱷᱩᱲᱟ, ᱚᱠᱟᱢ ᱵᱟᱛᱨᱟᱣ ᱢᱮᱭᱟ?" ᱮᱜᱮᱨ ᱵᱟᱲᱟ ᱠᱮᱫᱮᱭᱟᱹᱧ, ᱢᱤᱫᱴᱮᱱ ᱧᱟᱢ ᱞᱮᱫᱮ ᱠᱚ, ᱦᱮᱸ, ᱮᱜᱮᱨ ᱠᱮᱫᱮᱭᱟ᱾ ᱟᱨ ᱟᱵᱚ ᱱᱟᱠᱷᱟ ᱯᱟᱭᱲᱮ ᱠᱟᱱᱟ, ᱚᱰᱟᱣ ᱟᱠᱟᱫ ᱚᱸᱰᱮ ᱟᱲᱮ ᱮᱲ ᱟᱠᱟᱫᱟ᱾ ᱟᱨ ᱦᱟᱱᱛᱮ ᱫᱚ ᱟᱵᱚᱣᱟᱜ ᱫᱚ ᱚᱸᱰᱮ ᱦᱟᱱᱛᱮ ᱱᱟᱱᱦᱟ ᱯᱤᱸᱰᱷᱟᱹ ᱫᱚ ᱯᱷᱩᱲ ᱟᱠᱟᱫᱟ᱾ ᱟᱨ ᱟᱵᱚᱣᱟᱜ ᱴᱚᱨᱚᱰᱟᱝ ᱚᱰᱟᱣ ᱟᱠᱟᱫ ᱚᱸᱰᱮ ᱟᱲᱮ ᱮᱲ ᱟᱠᱟᱫᱟ᱾ ᱟᱨ ᱮᱜᱮᱨᱮ ᱜᱚᱴᱟ ᱠᱩᱞᱦᱤᱧ ᱫᱟᱹᱲᱟᱹᱣ ᱠᱮᱫᱟ, ᱵᱚᱱᱫᱚᱭᱮᱱᱟ᱾ ᱵᱚᱱᱫᱚ ᱠᱟᱛᱮ ᱟᱨᱦᱚᱸ 5-6 ᱫᱤᱱ ᱵᱟᱫᱽ ᱨᱮ ᱟᱨᱦᱚᱸ ᱞᱟᱹᱜᱤᱫ ᱯᱟᱲᱟᱜ ᱛᱩᱯᱩ᱾ ᱟᱫᱚ ᱪᱚᱢᱠᱟ ᱫᱚ ᱛᱟᱦᱮᱱ ᱫᱚ ᱛᱟᱦᱮᱱ ᱛᱟᱭᱟ᱾ ᱨᱚᱦᱚᱲ ᱠᱚᱢᱟ ᱢᱮᱱᱫᱟ, ᱨᱚᱦᱚᱲ ᱠᱚ ᱥᱮ ᱢᱤᱫ ᱦᱟᱴᱟᱜ ᱠᱩᱥᱤᱭᱟᱹ ᱠᱚ ᱦᱩᱭᱩᱜᱼᱟ᱾ 2-2.5 ᱠᱤᱞᱳ ᱠᱚ ᱦᱩᱭᱩᱜᱼᱟ ᱨᱚᱦᱚᱲ ᱠᱚ? 2 ᱠᱤᱞᱳ, 2-2.5 ᱠᱤᱞᱳ᱾ ᱛᱚ ᱜᱟᱛᱮ ᱠᱚ, ᱟᱸᱡᱚᱢ ᱠᱮᱫᱟ ᱯᱮ ᱦᱟᱹᱠᱩ ᱡᱚᱢ ᱨᱮᱭᱟᱜ ᱵᱮᱱᱤᱯᱷᱤᱴ ᱪᱮᱫ ᱞᱮᱠᱟ ᱵᱟᱵᱟᱭ ᱞᱟᱹᱭ ᱠᱮᱫᱟ, ᱡᱮ ᱵᱚᱞᱮ ᱠᱚᱢ ᱠᱷᱚᱨᱪᱟ ᱛᱮ ᱱᱤᱭᱟᱹ ᱫᱚ ᱦᱩᱭᱩᱜᱼᱟ, ᱴᱟᱴᱠᱟ ᱨᱟᱯᱟᱜ ᱜᱚᱫ ᱠᱚᱢ, ᱨᱟᱯᱟᱜ ᱠᱟᱛᱮ ᱥᱤᱯᱤ ᱠᱚᱢ, ᱟᱨ ᱢᱤᱫ ᱛᱷᱟᱹᱨᱤ ᱫᱟᱠᱟᱢ ᱡᱚᱢᱟ, ᱟᱨ ᱴᱟᱴᱠᱟ ᱠᱟᱹᱢᱤ ᱠᱚᱦᱚᱸ, ᱡᱟᱦᱟᱱᱟᱜ ᱠᱟᱹᱢᱤ ᱢᱮᱱᱫᱟ, ᱚᱱᱟ ᱠᱚᱦᱚᱸ ᱠᱟᱹᱢᱤ ᱦᱚᱸ ᱠᱚᱢᱯᱞᱤᱴ ᱜᱚᱫᱚᱜ ᱛᱟᱢᱟ᱾ ᱟᱨ ᱯᱤᱯᱟᱹ ᱛᱮᱢ ᱩᱛᱩᱭᱟ, ᱡᱟᱦᱟᱱᱟᱜ ᱮᱢ ᱩᱛᱩᱭᱟ, ᱟᱹᱰᱤ ᱜᱷᱟᱹᱲᱤᱡ ᱴᱟᱭᱤᱢ ᱞᱟᱜᱟᱜᱼᱟ᱾ ᱛᱚ ᱚᱱᱠᱟ ᱵᱮᱱᱤᱯᱷᱤᱴ ᱢᱮᱱᱟᱜᱼᱟ ᱦᱟᱹᱠᱩ ᱜᱚᱡ ᱨᱮᱭᱟᱜ, ᱴᱷᱤᱠ ᱜᱮᱭᱟ᱾ ᱛᱚ ᱚᱱᱮ ᱚᱱᱠᱟᱭ ᱞᱟᱹᱭ ᱠᱮᱫᱟ, ᱠᱩᱥᱤ ᱫᱚᱠᱚ ᱠᱩᱥᱤᱭᱟᱜ ᱠᱟᱱ ᱜᱮᱭᱟ᱾ ᱪᱮᱫ ᱞᱮᱠᱟ ᱯᱮ ᱠᱩᱥᱤᱭᱟᱫᱟ ᱯᱮ ᱥᱮ ᱵᱟᱝ, ᱠᱚᱢᱮᱱᱴ ᱫᱟᱨᱟᱭ ᱛᱮ ᱡᱟᱹᱨᱩᱲ ᱞᱟᱹᱭ ᱛᱟᱵᱚᱱ ᱯᱮ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ, ᱧᱟᱯᱟᱢ ᱵᱚᱱ ᱱᱮᱠᱥᱴ ᱵᱷᱤᱰᱤᱭᱳ ᱨᱮ ᱦᱟᱸᱜ᱾ ᱟᱨ ᱵᱮᱞᱟ ᱦᱚᱸᱭ ᱦᱟᱹᱥᱩᱨᱚᱜ ᱠᱟᱱᱟ, ᱧᱮᱞ ᱫᱟᱲᱮᱭᱟᱜᱼᱟ ᱵᱚᱱ᱾ ᱟᱨ ᱩᱱᱠᱩ ᱜᱟᱹᱭ ᱰᱟᱝᱨᱟ ᱠᱚ ᱱᱤᱛᱚᱜ ᱫᱚ ᱢᱤᱫ ᱜᱷᱟᱹᱲᱤᱡ ᱠᱷᱟᱱ ᱠᱚ ᱤᱫᱤ ᱠᱚᱣᱟ ᱦᱟᱸᱜ, ᱟᱫᱮᱨ ᱠᱚᱣᱟ ᱠᱚ᱾ ᱛᱚ ᱚᱱᱠᱟ ᱱᱤᱛᱚᱜ ᱵᱮᱞᱟ ᱦᱟᱹᱥᱩᱨ ᱨᱮ ᱟᱨ ᱟᱫᱷᱟ ᱜᱷᱚᱱᱴᱟ ᱥᱮ, ᱦᱮᱸ, ᱤᱱᱠᱟ ᱜᱟᱱ ᱠᱷᱟᱡ ᱜᱮ ᱦᱟᱹᱥᱩᱨᱚᱜ ᱠᱟᱱᱟ᱾ ᱛᱚ ᱢᱟ ᱛᱚᱵᱮ, ᱧᱟᱯᱟᱢ ᱵᱚᱱ ᱱᱮᱠᱥᱴ ᱵᱷᱤᱰᱤᱭᱳ ᱨᱮ᱾